ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧ ᱫᱚ ᱱᱟᱦᱟᱜ ᱵᱚᱱ ᱚᱰᱚᱠ ᱟᱠᱟᱱᱟ ᱢᱟᱢᱚ ᱚᱲᱟᱜ ᱥᱮᱫ᱾ ᱢᱟᱢᱚ ᱚᱲᱟᱜ ᱥᱮᱫ ᱱᱟᱦᱟᱜ ᱦᱤᱨᱤ ᱵᱚᱱ ᱚᱰᱚᱠ ᱧᱚᱜ ᱟᱠᱟᱱᱟ᱾ ᱟᱹᱰᱤ ᱫᱤᱱ ᱠᱷᱚᱱ ᱵᱟᱵᱚᱱ ᱪᱟᱞᱟᱣ ᱵᱟᱲᱟ ᱟᱠᱟᱱᱟ᱾ ᱟᱫᱚ ᱛᱮᱦᱮᱧ ᱫᱚ ᱱᱟᱦᱟᱜ ᱵᱚᱱ ᱢᱚᱱᱮ ᱠᱮᱜᱼᱟ, ᱢᱳᱥᱚᱢ ᱠᱚᱦᱚᱸ ᱴᱷᱤᱠ ᱜᱮᱭᱟ, ᱩᱱᱟᱹᱜ ᱥᱤᱛᱩᱝ ᱦᱚᱸ ᱵᱟᱭ ᱵᱩᱡᱷᱟᱹᱜ ᱠᱟᱱᱟ᱾ ᱟᱫᱚ ᱵᱚᱱ ᱵᱷᱟᱹᱵᱤ ᱠᱮᱜᱼᱟ, ᱪᱚᱞᱚ ᱫᱟᱬᱟ ᱟᱹᱜᱩ ᱞᱮᱜᱮ ᱵᱚᱱ᱾ ᱟᱨ ᱟᱹᱰᱤ ᱥᱟᱸᱜᱮ ᱵᱚᱱ ᱪᱟᱞᱟᱜ ᱠᱟᱱᱟ ᱵᱟᱭᱤᱠ ᱛᱮᱜᱮ ᱱᱟᱦᱟᱜ᱾ ᱱᱚᱰᱮ ᱢᱤᱫᱴᱤᱡ ᱢᱮᱱᱟᱭᱟ, ᱟᱨ ᱚᱱᱛᱮ ᱨᱮ ᱵᱤᱴᱤ ᱛᱟᱹᱠᱤᱱ ᱠᱤᱱ ᱦᱤᱡᱩᱜ ᱠᱟᱱᱟ, ᱵᱟᱹᱵᱩ ᱛᱟᱠᱚ ᱦᱚᱸᱠᱚ ᱦᱤᱡᱩᱜ ᱠᱟᱱᱟ᱾ ᱟᱨ ᱵᱟᱵᱟ ᱛᱟᱹᱠᱤᱱ ᱫᱚ ᱱᱟᱦᱟᱜ ᱰᱤᱭᱩᱴᱤ ᱠᱤᱱ ᱪᱟᱞᱟᱣ ᱠᱟᱱᱟ, ᱚᱱᱟ ᱤᱫᱤ ᱛᱮ ᱵᱟᱵᱟ ᱛᱟᱹᱠᱤᱱ ᱫᱚ ᱵᱟᱹᱠᱤᱱ ᱪᱟᱞᱟᱜ ᱠᱟᱱᱟ, ᱟᱵᱚ ᱥᱩᱢᱩᱝ ᱜᱮᱵᱚᱱ ᱪᱟᱞᱟᱜ ᱠᱟᱱᱟ᱾ ᱟᱨ ᱢᱟᱢᱚ ᱚᱲᱟᱜ ᱢᱟ ᱢᱟᱲᱟᱝ ᱨᱮᱜᱮᱧ ᱞᱟᱹᱭ ᱟᱠᱟᱫ ᱵᱚᱱᱟ, ᱟᱹᱛᱩ ᱧᱩᱛᱩᱢ ᱢᱟ ᱠᱟᱹᱥᱤᱰᱤ ᱠᱩᱞᱰᱤᱦᱟᱹ᱾ ᱛᱚᱵᱮ ᱴᱷᱤᱠ ᱜᱮᱭᱟ, ᱥᱮᱴᱮᱨ ᱞᱮᱱ ᱜᱮᱵᱚᱱ, ᱤᱱᱟᱹ ᱯᱚᱨᱮ ᱚᱠᱚᱭ ᱠᱚ ᱚᱲᱟᱜ ᱠᱚᱨᱮ ᱢᱮᱱᱟᱜ ᱟᱠᱟᱫ ᱠᱚᱣᱟ, ᱵᱟᱹᱱᱩᱜ ᱟᱠᱟᱫ ᱠᱚᱣᱟ, ᱧᱮᱞ ᱠᱚᱣᱟ ᱱᱟᱦᱟᱜ ᱵᱚᱱ᱾ ᱫᱮᱞᱟ ᱢᱟᱹᱭ, ᱫᱮᱞᱟ, ᱴᱟᱭᱤᱢ ᱦᱩᱭᱩᱜ ᱠᱟᱱᱟ᱾ ᱫᱮᱞᱟ ᱵᱚᱱ, ᱫᱮᱞᱟ ᱵᱚᱱ᱾ ᱯᱟᱴᱤ ᱛᱟᱭ ᱢᱮᱱᱟ ᱠᱚ᱾ ᱱᱩᱭ ᱪᱮᱫ ᱞᱮᱠᱟ? ᱫᱮ, ᱴᱩᱯᱤ ᱢᱮ, ᱯᱮᱸᱴ ᱢᱟ ᱯᱮᱸᱴ᱾ ᱞᱟᱹᱰᱩ ᱡᱚᱢ ᱠᱚ ᱮᱢᱟᱫ ᱵᱚᱱᱟ ᱱᱚᱜᱼᱚᱭ ᱛᱚᱨᱟ᱾ ᱱᱤᱭᱟᱹ ᱛᱮᱜᱮ ᱱᱟᱦᱟᱜ ᱞᱟᱹᱰᱩ ᱵᱚᱱ ᱡᱚᱢᱟ᱾ ᱟᱹᱵᱤᱱ ᱫᱚ ᱵᱟᱹᱵᱤᱱ ᱪᱟᱞᱟᱜᱼᱟ? ᱟᱹᱞᱤᱧ ᱫᱚ ᱵᱟᱝ ᱜᱮ᱾ ᱟᱨ ᱢᱤᱫ ᱫᱤᱱ ᱠᱤᱱ ᱪᱟᱞᱟᱜᱼᱟ ᱛᱟᱹᱠᱤᱱ᱾ ᱰᱟᱭᱵᱚᱨ ᱛᱟᱹᱠᱤᱱ ᱵᱟᱹᱱᱩᱜᱼᱟ ᱵᱟᱵᱟ᱾ ᱜᱟᱹᱰᱤ ᱵᱟᱹᱱᱩᱜᱼᱟ ᱛᱟᱹᱞᱤᱧ᱾ ᱵᱟᱪᱚ᱾ ᱚᱱᱟᱛᱮ ᱱᱟᱦᱟᱜ ᱵᱟᱵᱟ ᱛᱟᱹᱠᱤᱱ ᱫᱚ ᱵᱟᱹᱠᱤᱱ ᱪᱟᱞᱟᱜ ᱠᱟᱱᱟ, ᱟᱭᱳ ᱛᱟᱹᱠᱤᱱ ᱫᱚ ᱛᱟᱭᱱᱚᱢ ᱛᱮᱠᱤᱱ ᱪᱟᱞᱟᱜᱼᱟ ᱩᱱᱠᱤᱱ ᱫᱚ᱾ ᱟᱨ ᱱᱚᱛᱮ ᱟᱹᱜᱩ ᱧᱚᱜ ᱢᱮᱥᱮ ᱩᱱᱤ᱾ ᱯᱟᱹᱪᱷᱞᱟᱹ ᱥᱮᱫ ᱪᱟᱭᱱᱚᱢ᱾ ᱯᱟᱹᱪᱷᱞᱟᱹ ᱥᱮᱫ ᱪᱟᱭᱱᱚᱢ ᱟᱹᱜᱩ᱾ ᱱᱩᱠᱩ ᱟᱢᱮᱢ ᱦᱮᱞᱳ᱾ ᱱᱚᱝᱠᱟᱜ ᱠᱟᱱᱟ᱾ ᱩᱱᱤ ᱵᱟᱢ ᱧᱮᱞ, ᱢᱟᱲᱟᱝ ᱨᱮᱢ ᱫᱮᱡ ᱥᱟᱱᱟᱭ ᱠᱟᱱᱟ᱾ ᱦᱮᱸ᱾ ᱩᱞᱴᱟᱹ᱾ ᱪᱮᱫ ᱞᱮᱠᱟ ᱞᱟᱸᱫᱟ ᱠᱮᱫ ᱱᱩᱭ? ᱤᱭᱟᱹ ᱜᱤᱧ ᱵᱩᱡᱷᱟᱹᱣ ᱠᱮᱫᱟ᱾ ᱦᱳᱭ, ᱫᱮᱞᱟ᱾ ᱫᱮᱞᱟ ᱵᱚᱱ ᱫᱮᱡᱚᱜ ᱢᱮ᱾ ᱱᱚᱛᱮ ᱨᱮᱵᱚᱱ ᱛᱤᱸᱜᱩ ᱧᱚᱜ ᱟᱠᱟᱱᱟ᱾ ᱟᱨ ᱛᱤᱸᱜᱩ ᱨᱮᱱᱟᱜ ᱠᱟᱨᱚᱱ ᱫᱚ ᱱᱟᱦᱟᱜ ᱦᱩᱭᱩᱜ ᱠᱟᱱᱟ, ᱱᱚᱛᱮ ᱨᱮ ᱠᱩᱫ ᱵᱤᱞᱤ ᱵᱚᱱ ᱧᱟᱢ ᱧᱚᱜ ᱟᱠᱟᱫ ᱠᱚᱣᱟ᱾ ᱛᱤᱭᱳᱜ ᱧᱚᱜ ᱠᱮᱫ ᱠᱚᱣᱟ ᱵᱚᱱ ᱩᱱᱠᱩ ᱛᱚᱨᱟ᱾ ᱡᱚᱢ ᱪᱟᱹᱞᱩ ᱤᱫᱤ ᱜᱚᱫ ᱠᱟᱱᱟ᱾ ᱱᱚᱰᱮ ᱦᱚᱸ᱾ ᱩᱠᱩᱨ ᱟᱢᱨᱮᱱ ᱢᱟᱥᱮ? ᱟᱨ ᱦᱟᱸᱰᱮ ᱫᱚ᱾ ᱟᱨ ᱱᱩᱠᱩ᱾ ᱟᱢ ᱦᱚᱢ ᱡᱚᱢᱟ ᱠᱩᱫ ᱵᱤᱞᱤ? ᱟᱨ ᱢᱤᱫ ᱦᱚᱲ ᱫᱚ ᱛᱟᱵᱚᱱ ᱫᱮᱡ ᱟᱠᱟᱱᱟ ᱪᱮᱛᱟᱱ ᱥᱮᱫ ᱨᱮ ᱢᱮᱱᱟᱭᱟ᱾ ᱪᱟᱯ ᱢᱮ᱾ ᱟᱬᱜᱚᱱ ᱠᱟᱹᱱᱟᱹᱧ᱾ ᱟᱬᱜᱚᱱ ᱢᱮ᱾ ᱠᱟᱹᱡ ᱫᱷᱟᱨᱟ ᱜᱮ᱾ ᱟᱨ ᱚᱱᱟ ᱩᱞ ᱚᱱᱛᱮ ᱨᱮᱵᱚᱱ ᱡᱚᱢᱟ, ᱦᱳᱭ᱾ ᱪᱮᱫ ᱮᱢ ᱡᱚᱢᱮᱜᱼᱟ ᱟᱢ? ᱦᱮᱸ? ᱟᱞᱚᱢ ᱡᱚᱢᱟ, ᱤᱧ ᱞᱟᱹᱜᱤᱫ ᱠᱟᱱᱟ, ᱢᱮ᱾ ᱦᱮᱸ ᱵᱟᱹᱵᱩ᱾ ᱵᱟᱹᱵᱩ ᱞᱟᱹᱜᱤᱫ ᱠᱟᱱᱟ ᱭᱳ᱾ ᱪᱮᱫ ᱪᱚ ᱡᱚᱢᱮ, ᱡᱚᱢ ᱨᱮᱜᱮ ᱢᱮᱱᱟᱭ᱾ ᱟᱢ ᱫᱚ ᱡᱚᱢ ᱪᱟᱵᱟ ᱠᱮᱫ ᱠᱚᱣᱟᱢ? ᱟᱹᱣᱨᱤ᱾ ᱵᱟᱹᱵᱩ, ᱱᱮ ᱯᱟ᱾ ᱢᱟ᱾ ᱦᱩᱭ ᱫᱟᱲᱮᱭᱟᱜᱼᱟ᱾ ᱦᱮᱸ᱾ ᱪᱮᱫ ᱞᱮᱠᱟ ᱵᱟᱢ ᱫᱟᱲᱮᱭᱟᱜᱼᱟ? ᱫᱮᱞᱟ, ᱟᱹᱨᱩᱵ ᱞᱮᱢ ᱜᱮ ᱛᱚᱵᱮ᱾ ᱫᱮᱞᱟ᱾ ᱪᱚ᱾ ᱵᱟᱢ ᱟᱹᱨᱩᱵᱚᱜᱼᱟ? ᱟᱹᱨᱩᱵᱚᱜ ᱟᱹᱧ᱾ ᱚᱠᱟ ᱥᱮᱫ? ᱚᱠᱟ ᱥᱮᱫ? ᱧᱩᱨ ᱢᱮᱛᱟᱢ ᱵᱩᱫᱷᱟᱹᱱ᱾ ᱱᱚᱣᱟ ᱫᱚ? ᱫᱮ ᱱᱚᱰᱮ ᱠᱟᱹᱴᱤᱡ ᱫᱩᱲᱩᱵ᱾ ᱛᱤᱱᱟᱹᱜ ᱯᱩᱭᱥᱟᱹ ᱫᱚᱦᱚ ᱟᱠᱟᱱ? ᱵᱟᱹᱵᱩ᱾ ᱟᱢ ᱫᱚ ᱵᱟᱝ᱾ ᱪᱚᱠᱞᱮᱴ ᱮ ᱡᱚᱢᱮᱜᱼᱟ᱾ ᱠᱮᱢᱮᱨᱟᱢᱮᱱ᱾ ᱟᱨ ᱠᱮᱢᱮᱨᱟᱢᱮᱱ ᱠᱟᱱᱟ᱾ ᱦᱮᱸ? ᱤᱧ ᱫᱚ ᱵᱟᱝ ᱜᱮ᱾ ᱫᱮᱡ ᱦᱚᱪᱚᱭ ᱵᱮᱱ ᱵᱟ᱾ ଖାଇବାରେ ବହୁତ ଦେଖ, ଦେଖ, ᱚᱱᱠᱟ ᱫᱚ ᱟᱞᱚᱢ ନେ, ନେ, ନେ। ᱥᱟᱯᱷᱟ ᱜᱮᱭᱟ ᱱᱤᱛᱚᱜ? ᱟᱫᱚ ᱵᱟᱝ᱾ ᱪᱚᱠᱞᱮᱴ ᱫᱚ ᱟᱞᱚᱵᱤᱱ ᱮᱢᱟᱭᱟ᱾ ᱚᱡᱷᱟ ᱤᱫᱤ ᱯᱟᱲᱟᱜᱼᱟ ᱟᱨᱦᱚᱸ ᱟᱹᱜᱩ ᱨᱩᱣᱟᱹᱲ᱾ ᱦᱮᱸ᱾ ᱫᱤᱱ ᱵᱮᱲᱟ ᱨᱮ᱾ ᱧᱤᱫᱟᱹ ᱫᱤᱱ ᱵᱮᱲᱟ, ᱫᱤᱱ ᱵᱮᱲᱟ ᱟᱬᱜᱟᱛ ᱨᱮ ᱪᱟᱞᱟᱣ ᱯᱟᱲᱟᱜᱼᱟ᱾ ᱚᱲᱟᱜ ᱠᱚᱵᱚᱱ ᱥᱮᱴᱮᱨ ᱮᱱᱟ᱾ ᱥᱮᱴᱮᱨ ᱵᱟᱲᱟ ᱠᱟᱛᱮ ᱱᱤᱛᱚᱜ ᱫᱚ ᱫᱟᱜ ᱠᱚ ᱧᱩ ᱵᱟᱲᱟ ᱠᱟᱛᱮ ᱟᱫᱚ ᱫᱟᱬᱟ ᱵᱟᱲᱟ ᱧᱚᱜ ᱞᱮᱜᱮ ᱵᱚᱱ᱾ ᱠᱮᱢᱨᱟᱢᱮᱱ ᱛᱟᱵᱚᱱ ᱦᱟᱱᱛᱮ ᱨᱮ ᱠᱮᱢᱨᱟᱢᱮᱱ, ᱱᱚᱛᱮ ᱨᱮ ᱠᱮᱢᱨᱟᱢᱮᱱ, ᱯᱮᱨᱮᱡ ᱟᱠᱟᱱᱟ ᱠᱚ, ᱜᱚᱴᱟ ᱜᱮ ᱠᱮᱢᱨᱟᱢᱮᱱ ᱯᱮᱨᱮᱡ᱾ ᱱᱚᱣᱟ ᱫᱚ ᱱᱟᱦᱟᱜ ᱢᱟᱢᱚ ᱚᱲᱟᱜ ᱨᱮᱱᱟᱝ ᱴᱚᱞᱟ ᱠᱟᱱᱟ᱾ ᱟᱨ ᱢᱟᱢᱚ ᱚᱲᱟᱜ ᱫᱚ ᱠᱟᱥᱤᱰᱤ ᱠᱩᱞᱦᱤ ᱮᱱᱟᱝ ᱨᱮᱜᱮ ᱞᱟᱹᱭᱮᱫ ᱵᱚᱱᱟ ᱛᱟᱦᱮᱸᱫ᱾ ᱱᱚᱣᱟ ᱫᱚ ᱢᱟᱢᱚ ᱛᱟᱠᱚ ᱚᱲᱟᱜ, ᱱᱚᱣᱟ ᱫᱚ ᱢᱟᱢᱚ ᱚᱲᱟᱜ ᱱᱟᱦᱟᱜ ᱛᱟᱵᱚᱱ ᱱᱚᱰᱮ᱾ ᱤᱧᱤᱧ ᱩᱴᱷᱟᱹᱜᱼᱟ᱾ ᱴᱷᱤᱠ᱾ ᱟᱨ ᱱᱚᱰᱮ ᱱᱟᱦᱟᱜ ᱩᱱᱠᱩ ᱫᱚ ᱯᱮ ᱵᱟᱥᱟ ᱢᱮᱱᱟᱜ ᱠᱚᱣᱟ᱾ ᱱᱚᱣᱟ ᱫᱚ ᱡᱚᱛᱚ ᱠᱷᱚᱱ ᱦᱩᱰᱤᱧ ᱢᱟᱢᱚ ᱚᱲᱟᱜ ᱠᱟᱱᱟ, ᱦᱩᱰᱤᱧ ᱵᱟᱠᱷᱨᱟ ᱱᱚᱣᱟ ᱯᱟᱥᱴᱟ ᱫᱚ, ᱦᱩᱰᱤᱧ ᱵᱟᱠᱷᱨᱟ ᱢᱟᱢᱚ ᱱᱟᱦᱟᱜ ᱱᱚᱣᱟ ᱯᱟᱥᱴᱟ ᱨᱮᱫᱚ᱾ ᱟᱨ ᱱᱚᱣᱟ ᱯᱟᱥᱴᱟ ᱫᱚ ᱛᱟᱞᱟ ᱢᱟᱢᱚ, ᱚᱱᱮ ᱚᱱᱟ ᱫᱚ ᱡᱚᱛᱚ ᱠᱷᱚᱱ ᱢᱟᱨᱟᱝᱤᱡ ᱢᱟᱢᱚ᱾ ᱫᱮᱞᱟ ᱦᱤᱡᱩᱜ ᱢᱮ᱾ ᱫᱮᱞᱟ᱾ ᱟᱪᱪᱷᱟ, ᱜᱟᱹᱰᱤ ᱪᱟᱹᱵᱤ ᱫᱮᱥᱮ ᱟᱹᱜᱩᱭ ᱢᱮᱥᱮ, ᱚᱱᱟ ᱟᱹᱜᱩ ᱠᱟᱜ ᱜᱟᱹᱰᱤ ᱢᱮᱥᱮ᱾ ᱫᱟᱜ ᱢᱟᱱᱮ ᱦᱤᱡᱩᱜ ᱠᱟᱱᱟ᱾ ᱛᱚᱵᱮ ᱟᱱᱟ ᱜᱟᱹᱰᱤ᱾ ᱟᱨ ᱢᱤᱫᱴᱮᱡ ᱜᱟᱹᱰᱤ ᱩᱰᱩᱠ ᱵᱤᱱ᱾ A few moments later. ᱞᱚᱴᱟ ᱠᱚ ᱱᱚᱜᱼᱚᱭ ᱨᱮᱰᱤ ᱟᱠᱟᱱᱟ, ᱫᱟᱠᱟ ᱠᱚ ᱤᱥᱤᱱ ᱡᱚᱛᱚᱣᱟᱜ ᱦᱩᱭᱱᱟ᱾ ᱟᱨ ᱡᱚᱢ ᱞᱟᱹᱜᱤᱫ ᱵᱚᱱ ᱱᱤᱛᱚᱜ ᱫᱚ᱾ ᱫᱮᱞᱟ, ᱫᱮᱞᱟ ᱵᱟᱹᱵᱩ ᱛᱚᱵᱮ᱾ ᱪᱚᱞᱚ, ᱫᱮᱞᱟ᱾ ᱪᱚᱞᱚ, ᱟᱹᱨᱩᱵ ᱞᱮᱱ ᱜᱮᱵᱚᱱ᱾ ᱱᱤᱝᱠᱟᱹ ᱫᱚ ᱴᱷᱤᱠ ᱜᱮᱭᱟ᱾ ᱥᱟᱵ ᱢᱮ ᱛᱟᱵᱚᱱ᱾ ᱡᱚᱛᱚ ᱢᱟᱢᱟ ᱢᱟᱢᱤ ᱛᱟᱠᱚ ᱱᱟᱦᱟᱜ ᱠᱚ ᱦᱮᱡ ᱮᱱᱟ ᱟᱹᱭᱩᱵ ᱟᱹᱭᱩᱵ ᱫᱷᱟᱨᱟ ᱜᱮ᱾ ᱜᱟᱹᱰᱤ ᱠᱚ ᱤᱫᱤᱭᱮᱫᱼᱟ, ᱟᱹᱠᱷᱨᱤᱧᱮᱫᱼᱟ ᱠᱚ ᱜᱟᱹᱰᱤ ᱠᱚ᱾ ᱪᱚᱞᱚ ᱛᱚᱵᱮ, ᱟᱵᱚ ᱵᱚᱱ ᱚᱰᱚᱠ ᱤᱫᱤ ᱞᱮᱱ ᱜᱮ, ᱞᱟᱭᱤᱴ ᱦᱚᱸ ᱱᱟᱦᱟᱜ ᱵᱟᱹᱱᱩᱜ ᱫᱷᱟᱨᱟ ᱦᱟᱹᱱᱤᱡ ᱛᱟᱵᱚᱱ, ᱚᱱᱟ ᱤᱫᱤ ᱛᱮ ᱵᱟᱵᱚ ᱧᱮᱞ ᱴᱷᱤᱠᱟᱹᱜ ᱠᱟᱱᱟ᱾ ᱟᱨ ᱡᱚᱛᱚ ᱦᱚᱲ ᱱᱟᱦᱟᱜ ᱢᱟᱢᱚ ᱛᱟᱠᱚ ᱠᱚ ᱱᱟᱞᱦᱟ ᱥᱮᱫ ᱠᱷᱚᱱ ᱱᱤᱛᱚᱜ ᱜᱮᱠᱚ ᱦᱤᱡᱩᱜ ᱠᱟᱱᱟ, ᱩᱱᱠᱩ ᱥᱟᱞᱟᱜ ᱦᱚᱸᱵᱚᱱ ᱧᱟᱯᱟᱢ ᱛᱟᱨᱟᱭᱮᱱᱟ ᱟᱨ ᱪᱟᱞᱟᱜ ᱠᱟᱱᱟ ᱵᱚᱱ ᱱᱤᱛᱚᱜ᱾ ᱱᱮ ᱥᱮ, ᱱᱚᱰᱮ ᱨᱮ ᱥᱟᱢᱵᱟᱣ ᱠᱟᱜ ᱢᱮ᱾ ᱫᱚᱦᱚᱭᱟᱵᱚᱱ ᱱᱤᱛᱚᱜ᱾ ᱫᱮᱞᱟ ᱵᱚᱱ᱾ The next day. ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱦᱚᱞᱟ ᱫᱚ ᱱᱟᱦᱟᱜ ᱦᱮᱡ ᱦᱮᱡ ᱛᱮᱜᱮ ᱟᱹᱭᱩᱵ ᱤᱫᱤ ᱜᱚᱫ ᱱᱟᱵᱚᱱ, ᱚᱱᱟ ᱤᱫᱤ ᱛᱮ ᱵᱞᱚᱜ ᱦᱚᱸ ᱵᱟᱵᱚᱱ ᱢᱩᱪᱟᱹᱫ ᱞᱮᱜᱼᱟ᱾ ᱟᱫᱚ ᱱᱚᱜᱼᱚ ᱱᱚᱝᱠᱟ ᱛᱮᱦᱮᱧ ᱫᱚ ᱥᱮᱛᱟᱜ ᱨᱮ ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ᱾ ᱱᱩᱭ ᱫᱚ ᱛᱟᱵᱚᱱ ᱛᱤᱸᱜᱩ ᱟᱠᱟᱱᱟ᱾ ᱵᱟᱵᱟ! ᱦᱳᱭ! ᱡᱟᱯᱟᱜ ᱠᱟᱱᱟᱭ᱾ ᱧᱩᱨ ᱟᱠᱟᱱ ᱠᱷᱟᱱ ᱫᱚ ᱮ᱾ ᱚᱱᱟ ᱫᱚ ᱵᱟᱭ ᱪᱤᱠᱟᱹᱭᱟ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨᱦᱚᱸ ᱱᱚᱣᱟ ᱵᱞᱚᱜ ᱨᱮᱵᱚᱱ ᱧᱟᱯᱟᱢᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾